ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱞᱚᱠᱠᱷᱤ ᱨᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱢᱩᱨᱢᱩ ᱟᱨ ᱯᱟᱱᱢᱩᱱᱤ ᱢᱩᱨᱢᱩ᱾ ᱞᱚᱠᱠᱷᱤ ᱨᱟᱱᱤ ᱢᱩᱨᱢᱩᱣᱟᱜ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱞᱚᱠᱠᱷᱤ ᱨᱟᱱᱤ ᱢᱩᱨᱢᱩ ᱟᱨ ᱯᱟᱱᱢᱚᱱᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱟᱨᱡᱤ ᱠᱚᱨ ᱦᱟᱥᱯᱟᱛᱟᱞ ᱨᱮ ᱰᱟᱠᱛᱟᱨ ᱠᱷᱩᱱ, ᱫᱷᱚᱨᱚᱢ ᱱᱟᱥᱟᱣ ᱨᱮᱱᱟᱜ ᱵᱤᱨᱩᱫᱽ ᱨᱮ ᱜᱷᱚᱴᱚᱱ ᱨᱮᱱᱟᱜ ᱵᱤᱨᱩᱫᱽ ᱨᱮ ᱯᱚᱥᱪᱤᱢ ᱵᱚᱝᱜᱚ ᱪᱷᱟᱛᱨᱚ ᱥᱚᱢᱟᱡᱟᱜ ᱦᱚᱦᱚ ᱱᱚᱵᱟᱱᱱᱚ ᱚᱵᱷᱤᱡᱟᱱ ᱤᱫᱤ ᱠᱟᱛᱮ ᱡᱚᱱᱚᱛᱟ ᱯᱩᱞᱤᱥ ᱠᱷᱚᱱᱰᱚ ᱡᱩᱫᱽᱫᱷᱚ ᱨᱮ ᱛᱮᱦᱮᱧ ᱯᱚᱨᱤᱥᱛᱷᱤᱛᱤ ᱞᱚᱞᱚ ᱟᱠᱟᱱᱟ᱾ ᱠᱳᱞᱠᱟᱛᱟ ᱟᱨ ᱦᱟᱣᱲᱟ ᱨᱮᱭᱟᱜ ᱱᱚᱵᱟᱱᱱᱚ ᱥᱮᱱᱚᱜ ᱡᱷᱚᱛᱚᱢ ᱦᱚᱨ ᱜᱮ ᱨᱚᱱᱚᱠᱷᱮᱛᱨᱚ ᱨᱮ ᱯᱚᱨᱤᱱᱚᱛᱚ ᱟᱠᱟᱱᱟ᱾ ᱢᱩᱦᱩᱨ ᱢᱩᱦᱩᱨ ᱠᱟᱸᱫᱟᱱᱤ ᱜᱮᱥ ᱟᱨ ᱞᱮᱛᱟᱲ ᱛᱮ ᱡᱚᱞ ᱠᱟᱢᱟᱱ ᱮᱢ ᱠᱟᱛᱮ ᱨᱮᱦᱚᱸ ᱢᱤᱪᱷᱤᱞᱠᱟᱹᱨᱤ ᱠᱚ ᱵᱟᱝ ᱠᱚ ᱚᱪᱚᱜ ᱫᱟᱲᱮ ᱟᱠᱟᱫ ᱠᱚᱣᱟ᱾ ᱛᱚᱵᱮ ᱥᱚᱨᱠᱟᱨ ᱱᱚᱣᱟ ᱠᱚᱨᱢᱚᱥᱩᱪᱤ ᱫᱚ ᱵᱮᱼᱟᱹᱱ ᱢᱮᱱᱛᱮᱭ ᱪᱷᱟᱹᱴᱭᱟᱹᱨ ᱟᱠᱟᱫᱟ᱾ ᱛᱤᱠᱤᱱ ᱥᱮᱫ ᱠᱷᱚᱱ ᱪᱷᱟᱛᱨᱚ ᱥᱚᱢᱟᱡᱽ ᱨᱮᱱ ᱥᱟᱯᱚᱴᱤᱭᱟᱹ ᱠᱚ ᱟᱹᱰᱤ ᱡᱟᱭᱜᱟ ᱠᱷᱚᱱ ᱢᱤᱪᱷᱤᱞ ᱠᱚ ᱮᱦᱚᱵ ᱞᱮᱫᱟ᱾ ᱛᱚᱵᱮ ᱯᱨᱚᱥᱟᱥᱚᱱ ᱯᱟᱦᱴᱟ ᱠᱷᱚᱱ ᱦᱚᱸ ᱚᱵᱷᱤᱡᱟᱱ ᱴᱮᱠᱟᱣ ᱫᱟᱨᱟᱢ ᱨᱮ ᱥᱟᱱᱟᱢ ᱞᱮᱠᱟᱱ ᱵᱮᱵᱚᱥᱛᱟ ᱦᱟᱛᱟᱣ ᱟᱠᱟᱱᱟ᱾ ᱵᱷᱳᱨ 4 ᱴᱟᱲᱟᱝ ᱠᱷᱚᱱ ᱧᱤᱫᱟᱹ 10 ᱴᱟᱲᱟᱝ ᱫᱷᱟᱹᱵᱤᱡ ᱛᱮ ᱵᱤᱫᱽᱫᱟᱥᱟᱜᱚᱨ ᱥᱮᱛᱩ, ᱠᱷᱤᱫᱩᱨᱯᱩᱨ ᱨᱳᱰ, ᱰᱟᱭᱢᱚᱱᱰ ᱦᱟᱨᱵᱟᱨ ᱨᱳᱰ, ᱠᱳᱞᱠᱟᱛᱟ ᱵᱚᱱᱫᱚᱨ ᱥᱟᱶᱛᱮ ᱡᱚᱯᱚᱲ ᱯᱷᱤᱰᱟᱨ ᱨᱳᱰ ᱥᱟᱶᱛᱮ ᱢᱚᱫᱽᱫᱷᱚ ᱠᱳᱞᱠᱟᱛᱟ ᱨᱮᱭᱟᱜ ᱥᱴᱨᱮᱱᱰ ᱨᱳᱰ, ᱠᱮᱡᱩᱨᱤᱱᱟ ᱮᱵᱷᱮᱱᱤᱭᱩ ᱞᱮᱠᱟᱱ 24 ᱦᱚᱨ ᱰᱟᱦᱟᱨ ᱞᱮᱠᱟᱛᱮ ᱯᱚᱱᱱᱚᱵᱟᱦᱤ ᱜᱟᱹᱰᱤ ᱦᱮᱡ ᱥᱮᱱᱚᱜ ᱥᱟᱢᱵᱲᱟᱣ ᱟᱠᱟᱱᱟ᱾ ᱛᱚᱵᱮ ᱚᱠᱥᱤᱡᱮᱱ ᱥᱤᱞᱤᱱᱰᱟᱨ, ᱛᱚᱣᱟ ᱞᱮᱠᱟᱱ ᱡᱟᱹᱨᱩᱲᱟᱱᱟᱜ ᱜᱟᱹᱰᱤ ᱠᱚᱫᱚ ᱦᱮᱡ ᱥᱮᱱᱚᱜ ᱨᱮᱫᱚ ᱪᱷᱟᱹᱲ ᱠᱚ ᱮᱢ ᱟᱠᱟᱱᱟ᱾ ᱥᱤᱞᱤᱜᱩᱲᱤ ᱨᱮᱭᱟᱜ ᱩᱛᱛᱚᱨ ᱠᱚᱨᱱᱟᱨ ᱨᱮᱦᱚᱸ ᱵᱮᱵᱟᱹᱲᱤᱡ ᱜᱷᱚᱴᱚᱱ ᱢᱚᱠᱟᱵᱤᱞᱟᱹ ᱨᱮ ᱵᱤᱥᱟᱞ ᱯᱩᱞᱤᱥ ᱵᱟᱦᱤᱱᱤ ᱢᱚᱛᱟᱭᱮᱱ ᱫᱚᱦᱚ ᱟᱠᱟᱱᱟ᱾ ᱯᱷᱩᱞᱵᱟᱲᱤ, ᱡᱚᱞᱯᱟᱭ ᱢᱳᱲ, ᱛᱤᱱᱵᱟᱲᱤ ᱢᱳᱲ ᱥᱟᱶᱛᱮ ᱱᱚᱣᱠᱟᱜᱷᱟᱴ ᱮᱞᱟᱠᱟ ᱨᱮ ᱵᱟᱹᱲᱛᱤ ᱯᱩᱞᱤᱥ ᱵᱟᱦᱤᱱᱤ ᱦᱮᱱᱟᱜ ᱠᱚᱣᱟ᱾ ᱛᱮᱭᱟᱨ ᱟᱠᱟᱱᱟ ᱵᱮᱨᱤᱠᱮᱰ᱾ ᱚᱱᱛᱮ ᱱᱚᱣᱟ ᱠᱚᱨᱢᱚᱥᱩᱪᱤ ᱛᱟᱞᱟ ᱨᱮᱦᱚᱸ ᱛᱮᱦᱮᱧ UGC net ᱯᱚᱨᱤᱠᱠᱷᱟᱨᱛᱷᱤ ᱠᱚ ᱡᱟᱛᱮ ᱠᱳᱱᱳ ᱚᱥᱩᱵᱤᱫᱷᱟ ᱟᱞᱚ ᱦᱩᱭᱩᱜ ᱛᱟᱠᱚ ᱢᱟ, ᱚᱱᱟ ᱨᱮᱱᱟᱜ ᱦᱚᱸ ᱥᱟᱱᱟᱢ ᱞᱮᱠᱟᱱᱟᱜ ᱵᱮᱵᱚᱥᱛᱷᱟ ᱦᱟᱛᱟᱣ ᱞᱮᱱ ᱛᱟᱦᱮᱸᱭᱟ᱾ ᱪᱷᱟᱛᱨᱚ ᱠᱚ ᱪᱮᱛᱟᱱ ᱯᱩᱞᱤᱥᱟᱜ ᱟᱠᱨᱚᱢᱚᱱ ᱵᱤᱨᱩᱫᱽ ᱨᱮ BJP ᱫᱚ ᱜᱟᱯᱟᱱᱚᱜ 12 ᱴᱟᱲᱟᱝ ᱨᱮᱭᱟᱜ ᱵᱟᱝᱞᱟ ᱵᱚᱱᱫ ᱮ ᱦᱚᱦᱚ ᱟᱠᱟᱫᱟ᱾ ᱚᱱᱛᱮ ᱯᱚᱱᱚᱛ ᱥᱚᱨᱠᱟᱨ ᱦᱚᱸ ᱜᱟᱯᱟᱱᱚᱜ ᱢᱟᱹᱱᱢᱤ ᱠᱚᱣᱟᱜ ᱥᱟᱵᱷᱟᱵᱤᱠ ᱡᱤᱭᱚᱱ ᱥᱚᱪᱚᱞ ᱫᱚᱦᱚᱭ ᱨᱮ ᱥᱟᱱᱟᱢ ᱞᱮᱠᱟᱱᱟᱜ ᱵᱮᱵᱚᱥᱛᱷᱟᱭ ᱦᱟᱛᱟᱣᱟ ᱢᱮᱱᱛᱮ ᱢᱩᱠᱷᱭᱚ ᱢᱚᱱᱛᱨᱤ ᱨᱮᱱ ᱩᱯᱚᱫᱮᱥᱴᱟ ᱟᱞᱟᱯᱚᱱ ᱵᱚᱱᱫᱳᱯᱟᱫᱽᱫᱷᱟᱭ ᱛᱮᱦᱮᱧ ᱱᱚᱵᱟᱱᱱᱚ ᱨᱮ ᱠᱷᱚᱵᱚᱨᱤᱭᱟᱹ ᱴᱷᱮᱱᱮ ᱢᱮᱱ ᱠᱮᱫᱟ᱾ ᱱᱮ ᱦᱚᱲ ᱠᱚ ᱠᱚᱨᱢᱚᱱᱟᱥᱟ ᱵᱚᱱᱫ ᱨᱮ ᱥᱟᱯᱳᱨᱴ ᱵᱟᱝ ᱠᱚ ᱮᱢᱚᱜᱼᱟ ᱢᱮᱱᱛᱮ ᱥᱚᱨᱠᱟᱨᱮ ᱟᱸᱥᱚᱜ ᱠᱟᱱᱟ᱾ ᱛᱮᱦᱮᱧᱟᱜ ᱱᱚᱵᱟᱱᱱᱚ ᱚᱵᱷᱤᱡᱟᱱ ᱤᱫᱤ ᱠᱟᱛᱮ ᱡᱟᱦᱟᱸ ᱯᱚᱨᱤᱥᱛᱷᱤᱛᱤ ᱛᱮᱭᱟᱨ ᱞᱮᱱᱟ, ᱯᱩᱞᱤᱥ ᱟᱹᱰᱤ ᱱᱟᱯᱟᱭ ᱛᱮ ᱥᱮ ᱥᱚᱝᱡᱚᱢ ᱛᱟᱞᱟᱛᱮ ᱚᱱᱟ ᱨᱮᱱᱟᱜ ᱠᱚ ᱢᱚᱠᱟᱵᱤᱞᱟᱹ ᱟᱠᱟᱫᱟ ᱢᱮᱱᱛᱮ ᱦᱚᱸᱭ ᱫᱟᱹᱵᱤ ᱟᱠᱟᱫᱟ᱾ ᱫᱤᱥᱚᱢ ᱨᱮ ᱦᱚᱲᱢᱚ ᱥᱟᱶᱟᱨ ᱯᱚᱨᱤᱥᱮᱵᱟ ᱥᱟᱶᱛᱮ ᱡᱚᱯᱚᱲ ᱰᱟᱠᱛᱟᱨ ᱟᱨ ᱠᱟᱹᱢᱤᱭᱟᱹ ᱠᱚᱣᱟᱜ ᱱᱤᱨᱟᱯᱚᱛᱛᱟ ᱥᱩᱱᱤᱥᱪᱤᱛ ᱠᱟᱜ ᱨᱮ ᱟᱨ ᱠᱟᱹᱢᱤᱭᱟᱹ ᱴᱷᱟᱶ ᱨᱮᱭᱟᱜ ᱯᱚᱨᱤᱵᱮᱥ ᱱᱤᱭᱮᱛᱮ ᱢᱚᱛᱟᱢᱚᱛ ᱮᱢᱚᱜ ᱞᱟᱹᱜᱤᱫ ᱛᱮ ᱥᱩᱯᱨᱤᱢ ᱠᱳᱨᱴ ᱟᱜ ᱵᱮᱨᱮᱫ ᱠᱟᱫ ᱮ ᱡᱟᱹᱛᱤᱭᱚ ᱴᱟᱥᱠ ᱯᱷᱳᱨᱥ ᱟᱜ ᱛᱮᱦᱮᱧ ᱯᱳᱭᱞᱳ ᱫᱩᱯᱲᱩᱵ᱾ ᱥᱚᱨᱠᱟᱨ ᱨᱮᱱ ᱠᱮᱵᱤᱱᱮᱴ ᱥᱚᱪᱤᱵᱽ ᱟᱜ ᱯᱟᱛᱟᱨ ᱥᱮᱫ ᱛᱮ ᱱᱟᱣᱟ ᱫᱤᱞᱞᱤ ᱨᱮ ᱥᱟᱯᱲᱟᱣ ᱱᱚᱣᱟ ᱫᱩᱯᱲᱩᱵ ᱦᱩᱭᱩᱜ ᱠᱟᱱᱟ᱾ ᱥᱚᱨᱟᱥᱴᱨᱚ ᱥᱚᱪᱤᱵᱽ, ᱡᱟᱹᱛᱤᱭᱚ ᱢᱮᱰᱤᱠᱮᱞ ᱠᱚᱢᱤᱥᱚᱱ ᱨᱮᱱ ᱪᱮᱭᱟᱨᱯᱟᱨᱥᱚᱱ, ᱡᱮᱱᱟᱨᱮᱞ ᱢᱮᱰᱤᱠᱮᱞ ᱥᱟᱨᱵᱷᱤᱥ ᱨᱮᱱ ᱚᱫᱷᱤᱠᱚᱨᱛᱟ ᱵᱷᱟᱭᱤᱥ ᱮᱰᱢᱤᱨᱟᱞ ᱟᱨ ᱥᱟᱨᱤᱱᱟ, ᱮᱢᱥ ᱨᱮᱱ ᱰᱤᱨᱮᱠᱴᱚᱨ ᱰᱚᱠᱴᱚᱨ ᱮᱢ ᱥᱨᱤᱱᱤᱵᱟᱥ ᱟᱨ ᱚᱱᱟ ᱦᱟᱥᱯᱟᱛᱟᱞ ᱨᱮᱱ ᱥᱱᱟᱭᱩ ᱵᱤᱵᱷᱟᱜᱽ ᱨᱮᱱ ᱢᱟᱨᱮᱱ ᱚᱫᱽᱫᱷᱟᱯᱚᱠ ᱰᱚᱠᱴᱚᱨ ᱯᱚᱫᱽᱫᱚ ᱥᱨᱤᱵᱟᱥᱛᱚᱵ ᱛᱟᱠᱚ ᱥᱮᱴᱮᱨ ᱦᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱮᱢᱵᱩᱞᱮᱱᱥ ᱯᱚᱨᱤᱥᱮᱵᱟ ᱨᱮ ᱥᱚᱪᱪᱷᱚᱛᱟ ᱟᱹᱜᱩᱭ ᱟᱨ ᱨᱩᱜᱤ ᱨᱮᱱ ᱚᱲᱟᱜ ᱦᱚᱲ ᱠᱚᱣᱟᱜ ᱦᱟᱭᱨᱟᱱᱤ ᱠᱚᱢᱟᱣ ᱨᱮ ᱯᱚᱱᱚᱛ ᱥᱚᱨᱠᱟᱨ ᱫᱚ ᱢᱤᱫᱴᱟᱝ ᱦᱮᱞᱯᱞᱟᱭᱤᱱ ᱮ ᱪᱟᱹᱞᱩᱭᱮᱫ ᱠᱟᱱᱟ᱾ ᱚᱱᱟ ᱥᱟᱶᱛᱮ ᱮᱢᱵᱩᱞᱮᱱᱥ ᱵᱷᱟᱲᱟ ᱦᱚᱸ ᱴᱷᱟᱲᱚ ᱜᱚᱴᱟ ᱛᱚᱞ ᱫᱚᱦᱚᱜ ᱠᱟᱱᱟ᱾ ᱮᱢᱵᱩᱞᱮᱱᱥ ᱰᱨᱟᱭᱵᱷᱟᱨ ᱡᱩᱫᱤ ᱵᱟᱹᱲᱛᱤ ᱵᱷᱟᱲᱟᱭ ᱦᱟᱛᱟᱣᱟ, ᱛᱚᱵᱮ ᱠᱷᱟᱱ ᱦᱮᱞᱯᱞᱟᱭᱤᱱ ᱨᱮ ᱜᱟᱹᱰᱤ ᱨᱮᱱᱟᱜ ᱱᱟᱢᱵᱟᱨ ᱮᱢ ᱠᱟᱛᱮ ᱞᱟᱹᱞᱤᱥ ᱡᱟᱱᱟᱣ ᱜᱟᱱᱚᱜᱼᱟ᱾ ᱡᱟᱛᱨᱤ ᱥᱟᱛᱷᱤ ᱮᱯ ᱠᱷᱚᱱ ᱦᱚᱸ ᱱᱚᱣᱟ ᱯᱚᱨᱤᱥᱮᱵᱟ ᱢᱤᱞᱟᱹᱜᱼᱟ᱾ ᱠᱩᱲᱤ ᱦᱚᱯᱚᱱᱟᱜ ᱫᱷᱚᱨᱚᱢ ᱱᱟᱥᱟᱣ ᱥᱮ ᱫᱷᱚᱨᱥᱚᱱ ᱞᱮᱠᱟᱱ ᱫᱳᱥ ᱠᱚ ᱴᱮᱠᱟᱣ ᱫᱟᱨᱟᱢ ᱨᱮ ᱟᱨ ᱚᱱᱟ ᱚᱱᱠᱟᱱᱟᱜ ᱢᱟᱢᱞᱟ ᱠᱚᱨᱮᱱᱟᱜ ᱟᱹᱰᱤ ᱩᱥᱟᱹᱨᱟ ᱛᱮ ᱦᱟᱹᱯᱤᱫ ᱠᱟᱜ ᱨᱮᱱᱟᱜ ᱡᱚᱥ ᱨᱮ ᱠᱮᱱᱫᱨᱤᱭᱚ ᱥᱚᱨᱠᱟᱨ ᱫᱚ ᱯᱚᱱᱚᱛ ᱨᱮ ᱞᱟᱹᱜᱤᱫ ᱛᱮ ᱛᱩᱨᱩᱭ ᱜᱚᱴᱟᱝ ᱯᱚᱠᱥᱚ ᱥᱟᱶᱛᱮ ᱢᱳᱴ 17 ᱜᱚᱴᱟᱝ ᱵᱤᱥᱮᱥ ᱯᱷᱟᱥᱴ ᱴᱨᱟᱠ ᱟᱫᱟᱞᱚᱛ ᱛᱮᱭᱟᱨ ᱨᱮᱱᱟᱜ ᱦᱮᱸᱥᱮᱭ ᱮᱢ ᱠᱟᱫ ᱨᱮᱦᱚᱸ ᱯᱚᱱᱚᱛ ᱥᱚᱨᱠᱟᱨ ᱵᱤᱥᱮᱥ ᱩᱫᱽᱡᱳᱜᱽ ᱵᱟᱝ ᱮ ᱦᱟᱛᱟᱣ ᱠᱟᱫᱟ ᱢᱮᱱᱛᱮ ᱠᱮᱱᱫᱨᱚᱭ ᱥᱚᱫᱚᱨ ᱟᱠᱟᱫᱟ᱾ ᱚᱯᱚᱨᱟᱫᱷ ᱢᱚᱠᱟᱵᱤᱞᱟᱭ ᱨᱮ ᱠᱚᱲᱨᱟ ᱠᱮᱱᱫᱨᱤᱭᱚ ᱟᱭᱤᱱ ᱟᱨ ᱵᱤᱥᱮᱥ ᱯᱷᱟᱥᱴ ᱴᱨᱟᱠ ᱟᱫᱟᱞᱚᱛ ᱛᱷᱟᱯᱚᱱ ᱨᱮᱱᱟᱜ ᱞᱟᱹᱠᱛᱤ ᱦᱮᱱᱟᱜ ᱟᱠᱟᱫ ᱨᱮᱱᱟᱜ ᱠᱟᱛᱷᱟ ᱥᱚᱫᱚᱨ ᱠᱟᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱟᱨᱟᱝ ᱢᱚᱱᱛᱨᱤ ᱡᱟᱦᱟᱸ ᱪᱤᱴᱷᱤᱭ ᱚᱞ ᱟᱫᱮ ᱛᱟᱦᱮᱸᱫ, ᱠᱮᱱᱫᱨᱤᱭᱚ ᱱᱟᱨᱤ ᱟᱨ ᱥᱤᱥᱩ ᱵᱤᱠᱟᱥ ᱢᱚᱱᱛᱨᱤ ᱚᱱᱱᱚᱯᱩᱨᱱᱟ ᱫᱮᱵᱤ ᱛᱮᱞᱟᱨᱮ ᱚᱞ ᱟᱠᱟᱫᱟᱭ, 1 ᱡᱩᱞᱟᱭ ᱠᱷᱚᱱ ᱜᱚᱴᱟ ᱫᱤᱥᱚᱢ ᱨᱮ ᱡᱟᱦᱟᱸ ᱵᱷᱟᱨᱚᱛᱤᱭᱚ ᱱᱟᱭ ᱥᱚᱝᱦᱤᱛᱟ ᱟᱭᱤᱱ ᱞᱟᱹᱜᱩ ᱟᱠᱟᱱᱟ, ᱚᱱᱟᱨᱮ ᱫᱷᱚᱨᱚᱢ ᱱᱟᱥᱟᱣ ᱨᱮᱱᱟᱜ ᱠᱚᱲᱨᱟ ᱥᱟᱥᱮᱛ ᱨᱮᱱᱟᱜ ᱥᱚᱝᱥᱛᱷᱟᱱ ᱦᱮᱱᱟᱜ ᱟᱠᱟᱫᱟ᱾ ᱵᱟᱡᱟᱨ ᱨᱮ ᱟᱹᱞᱩ ᱨᱮᱱᱟᱜ ᱫᱟᱢ ᱥᱟᱢᱵᱲᱟᱣ ᱨᱮ ᱮᱴᱟᱜ ᱯᱚᱱᱚᱛ ᱛᱮ ᱟᱹᱞᱩ ᱨᱚᱯᱛᱟᱱᱤ ᱪᱮᱛᱟᱱ ᱨᱮ ᱱᱚᱡᱚᱨ ᱫᱚᱦᱚᱭ ᱨᱮ ᱯᱚᱱᱚᱛ ᱥᱚᱨᱠᱟᱨ ᱫᱚ ᱠᱳᱞᱰ ᱥᱴᱳᱨ ᱠᱚᱨᱮ ᱢᱚᱡᱩᱫ ᱟᱹᱞᱩ ᱨᱮᱱᱟᱜ ᱯᱚᱨᱤᱢᱟᱱ ᱱᱤᱭᱮᱛᱮ ᱦᱟᱯᱛᱟᱠᱤᱭᱟᱹ ᱨᱤᱯᱳᱨᱴ ᱮ ᱛᱚᱞᱚᱵ ᱟᱠᱟᱫᱟ᱾ ᱱᱚᱣᱟ ᱫᱤᱥᱟᱹᱛᱮ ᱯᱚᱱᱚᱛᱟᱜ ᱠᱨᱤᱥᱤ ᱵᱤᱯᱚᱱᱚᱱ ᱫᱚᱯᱛᱚᱨ ᱢᱤᱫᱴᱟᱝ ᱱᱳᱴᱤᱥ ᱮ ᱡᱟᱹᱨᱤ ᱟᱠᱟᱫᱟ᱾ ᱢᱳᱴ ᱛᱤᱱᱟᱹᱜ ᱟᱹᱞᱩ ᱥᱴᱳᱨ ᱠᱷᱚᱱ ᱩᱰᱩᱠ ᱮᱱᱟ ᱟᱨ ᱛᱤᱱᱟᱹᱜ ᱯᱚᱨᱤᱢᱟᱱ ᱢᱚᱡᱩᱫ ᱦᱮᱱᱟᱜ ᱟᱠᱟᱫᱟ, ᱥᱟᱱᱟᱢᱟᱜ ᱜᱮ ᱚᱱᱟ ᱨᱤᱯᱳᱨᱴ ᱨᱮ ᱩᱞᱞᱮᱠᱷ ᱫᱚᱦᱚ ᱢᱮᱱ ᱟᱠᱟᱱᱟ᱾ ᱡᱚᱢᱢᱩ ᱠᱟᱥᱢᱤᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱭᱞᱳ ᱠᱷᱮᱯ ᱨᱮ ᱞᱟᱹᱜᱤᱫ ᱛᱮ ᱨᱟᱹᱥᱤᱭᱟ ᱦᱮᱯᱮᱨᱮ ᱥᱟᱠᱟᱢ ᱡᱚᱢᱟ ᱮᱢᱚᱜ ᱨᱮᱱᱟᱜ ᱚᱠᱛᱚ ᱥᱤᱢᱟᱹ ᱫᱚ ᱛᱮᱦᱮᱧ ᱜᱮ ᱢᱩᱪᱟᱹᱫ ᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱴᱟᱨᱴᱟᱯ ᱤᱱᱰᱤᱭᱟ ᱵᱟᱵᱚᱫ ᱛᱮ ᱛᱷᱩᱛᱤ, ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱥᱴᱟᱨᱴᱟᱯ ᱤᱱᱰᱤᱭᱟ ᱥᱠᱤᱢ ᱫᱚ ᱦᱩᱭᱩᱜ ᱠᱟᱱᱟ ᱠᱟᱹᱢᱤ ᱯᱟᱱᱛᱷᱟ ᱟᱨ ᱫᱷᱚᱱ ᱫᱩᱨᱤᱵ ᱛᱮᱭᱟᱨ ᱵᱟᱠᱷᱨᱟᱛᱮ ᱵᱷᱟᱨᱚᱛ ᱥᱚᱨᱠᱟᱨᱟᱜ ᱢᱤᱫ ᱠᱩᱨᱩᱢᱩᱴᱩ᱾ ᱥᱴᱟᱨᱴᱟᱯ ᱤᱱᱰᱤᱭᱟ ᱨᱮᱱᱟᱜ ᱡᱚᱥ ᱫᱚ ᱦᱩᱭᱩᱜ ᱠᱟᱱᱟ ᱫᱩᱨᱤᱵ ᱟᱨ ᱥᱟᱨᱵᱷᱟᱨ ᱨᱮᱱᱟᱜ ᱩᱛᱱᱟᱹᱣ, ᱥᱟᱨᱵᱷᱟᱨ ᱵᱮᱱᱟᱣ, ᱥᱟᱶᱛᱮ ᱥᱟᱨᱵᱷᱟᱨ ᱠᱟᱹᱢᱤ ᱨᱮᱱᱟᱜ ᱦᱚᱨᱟ ᱥᱮ ᱯᱟᱱᱛᱷᱟ ᱠᱚᱨᱮᱱᱟᱜ ᱞᱮᱠᱷᱟ ᱠᱚ ᱵᱟᱹᱲᱛᱤ ᱤᱫᱤ᱾ ᱥᱴᱟᱨᱴᱟᱯ ᱤᱱᱰᱤᱭᱟ ᱥᱠᱤᱢ ᱨᱮᱱᱟᱜ ᱥᱩᱵᱤᱫᱷᱟ ᱫᱚ ᱦᱩᱭᱩᱜ ᱠᱟᱱᱟ ᱠᱟᱹᱢᱤ ᱠᱚᱨᱮᱱᱟᱜ ᱥᱚᱞᱦᱮ, ᱠᱟᱹᱣᱰᱤ ᱜᱚᱲᱚ ᱥᱚᱯᱚᱦᱚᱫ, ᱥᱚᱨᱠᱟᱨᱤ ᱫᱚᱨᱯᱚᱛᱨᱚ, ᱱᱮᱴᱣᱟᱨᱠᱤᱝ ᱨᱮᱱᱟᱜ ᱥᱩᱡᱳᱜᱽ ᱛᱮᱭᱟᱨ᱾ ᱥᱴᱟᱨᱴᱟᱯ ᱤᱱᱰᱤᱭᱟ ᱫᱚ 2016 ᱥᱟᱞᱮ ᱨᱮᱱᱟᱜ 16 ᱡᱟᱱᱩᱣᱟᱨᱤ ᱫᱤᱥᱚᱢ ᱨᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱫᱟᱢᱳᱫᱚᱨ ᱢᱳᱫᱤᱭ ᱮᱛᱚᱦᱚᱵ ᱞᱮᱫᱟ ᱟᱨ ᱩᱰᱷᱟᱹᱣ ᱞᱮᱫᱟᱭ ᱩᱱ ᱚᱠᱛᱚ ᱨᱮᱱ ᱠᱟᱹᱣᱰᱤ ᱢᱚᱱᱛᱨᱤ ᱢᱟᱱᱚᱛᱟᱱ ᱚᱨᱩᱱ ᱡᱮᱴᱞᱤ᱾ ᱥᱴᱟᱨᱴᱟᱯ ᱫᱚ ᱥᱤᱞᱯᱚ ᱠᱟᱨᱠᱷᱟᱱᱟ ᱟᱨ ᱫᱤᱥᱚᱢ ᱛᱟᱞᱟᱨᱮ ᱵᱮᱵᱽᱥᱟ ᱵᱟᱹᱱᱤᱡᱽ ᱨᱮᱱᱟᱜ ᱯᱟᱥᱱᱟᱣ ᱥᱟᱶᱛᱮ ᱡᱩᱢᱤᱫ᱾ ᱥᱴᱟᱨᱴᱟᱯ ᱤᱱᱰᱤᱭᱟ ᱨᱮᱱᱟᱜ ᱢᱟᱨᱟᱝ ᱡᱚᱥ ᱫᱚ ᱦᱩᱭᱩᱜ ᱠᱟᱱᱟ ᱢᱤᱫ ᱵᱟᱨ ᱡᱟᱸᱜᱮ ᱫᱟᱨᱟᱢ ᱠᱚ ᱥᱟᱦᱟ, ᱥᱤᱞᱯᱚ ᱟᱨ ᱥᱟᱨᱵᱷᱟᱨ ᱨᱮ ᱨᱟᱡᱽᱡᱚ ᱥᱚᱨᱠᱟᱨᱟᱜ ᱟᱹᱱ ᱠᱚ ᱵᱟᱹᱛᱤᱞ, ᱡᱟᱦᱟᱸ ᱟᱹᱱ ᱠᱚᱫᱚ ᱦᱩᱭᱩᱜ ᱠᱟᱱᱟ ᱨᱟᱡᱽᱡᱚ ᱥᱚᱨᱠᱟᱨᱟᱜ ᱞᱟᱭᱥᱮᱱᱥ ᱨᱟᱡᱽ, ᱦᱟᱥᱟ ᱡᱟᱭᱜᱟ ᱨᱮᱱᱟᱜ ᱚᱱᱩᱢᱚᱛᱤ, ᱵᱤᱫᱮᱥᱤ ᱵᱤᱱᱤᱭᱳᱜᱽ ᱯᱨᱚᱥᱛᱟᱵ, ᱥᱟᱪᱟᱨᱦᱮ ᱵᱟᱠᱷᱨᱟᱛᱮ ᱪᱷᱟᱲᱯᱚᱛᱨᱚ᱾ ᱥᱴᱟᱨᱴᱟᱯ ᱤᱱᱰᱤᱭᱟ ᱥᱠᱤᱢ ᱫᱚ ᱞᱟᱹᱭ ᱜᱟᱱᱚᱜᱼᱟ ᱯᱮᱭᱟ ᱥᱛᱚᱢᱵᱚ ᱥᱮ ᱠᱷᱩᱱᱴᱤ ᱪᱮᱛᱟᱱ ᱛᱮᱭᱟᱨ ᱨᱟᱠᱟᱵ ᱟᱠᱟᱱᱟ᱾ ᱢᱤᱫ ᱫᱚ ᱦᱩᱭᱩᱜ ᱠᱟᱱᱟ ᱠᱟᱹᱣᱰᱤ ᱜᱚᱲᱚ ᱥᱚᱯᱚᱦᱚᱫ ᱮᱢ᱾ ᱥᱴᱟᱨᱴᱟᱯ ᱩᱫᱽᱜᱟᱹᱣ ᱪᱟᱞᱟᱣ ᱞᱟᱹᱜᱤᱫ ᱥᱚᱨᱠᱟᱨ ᱫᱚ ᱵᱟᱨᱭᱟ ᱞᱮᱠᱟᱱ ᱠᱟᱹᱣᱰᱤ ᱜᱚᱲᱚᱭ ᱮᱢᱚᱜᱼᱟ᱾ ᱥᱚᱨᱠᱟᱨᱟᱜ ᱥᱟᱵ ᱟᱠᱟᱱ ᱠᱟᱹᱢᱤ ᱦᱚᱨᱟ ᱫᱚ ᱱᱚᱝᱠᱟ ᱞᱮᱠᱟ᱾ ᱥᱚᱨᱠᱟᱨ 4 ᱥᱮᱨᱢᱟ ᱞᱟᱹᱜᱤᱫ 10,000 ᱠᱳᱴᱤ ᱴᱟᱠᱟ ᱨᱮᱱᱟᱜ ᱢᱤᱫ ᱠᱟᱹᱣᱰᱤ ᱢᱩᱨᱟᱹᱭ ᱥᱮ ᱛᱚᱦᱚᱵᱤᱞ ᱮ ᱵᱮᱱᱟᱣ ᱟᱠᱟᱫᱟ᱾ ᱱᱚᱝᱠᱟᱱ ᱛᱚᱦᱚᱵᱤᱞ ᱠᱷᱚᱱ ᱥᱚᱨᱠᱟᱨ ᱟᱭᱢᱟ ᱥᱴᱟᱨᱴᱟᱯ ᱠᱚᱨᱮ ᱯᱩᱸᱡᱤᱭ ᱰᱷᱟᱞᱟᱣᱟ᱾ ᱵᱤᱥᱮᱥ ᱛᱚᱦᱚᱵᱤᱞ ᱮᱢ ᱦᱩᱭᱩᱜᱼᱟ ᱱᱟᱣᱟ ᱢᱩᱞᱫᱷᱚᱱ ᱵᱤᱱᱤᱭᱳᱜᱽ ᱨᱮ, ᱞᱟᱵᱷ ᱪᱮᱛᱟᱱ ᱟᱭᱠᱚᱨ ᱪᱷᱟᱲ ᱮᱢ ᱦᱩᱭᱩᱜᱼᱟ, ᱤᱱᱠᱚᱨᱯᱚᱨᱮᱥᱚᱱ ᱛᱟᱭᱚᱢ ᱯᱳᱭᱞᱳ 3 ᱥᱮᱨᱢᱟ ᱞᱟᱹᱜᱤᱫ ᱥᱴᱟᱨᱴᱟᱯ ᱠᱚᱫᱚ ᱟᱭᱠᱚᱨ ᱪᱷᱟᱲ ᱠᱚ ᱧᱟᱢᱟ᱾ ᱥᱴᱟᱨᱴᱟᱯ ᱵᱷᱮᱧᱪᱟᱨ ᱠᱮᱯᱤᱴᱟᱞ ᱯᱷᱟᱱᱰ ᱠᱚᱨᱮ ᱵᱤᱱᱤᱭᱳᱜᱽ ᱱᱚᱣᱟ ᱵᱤᱫᱷᱟᱱ ᱥᱮ ᱟᱹᱱ ᱠᱷᱚᱱ ᱦᱚᱸ ᱨᱮᱦᱟᱭ ᱠᱚ ᱧᱟᱢᱟ᱾ ᱥᱴᱟᱨᱴᱟᱯ ᱠᱚᱨᱮ ᱤᱱᱠᱤᱭᱩᱵᱮᱴᱚᱨ ᱛᱟᱞᱟᱛᱮ ᱵᱤᱱᱤᱭᱳᱜᱽ ᱠᱚᱨᱮ ᱦᱚᱸ ᱨᱮᱦᱟᱭ ᱠᱚ ᱧᱟᱢᱟ᱾ ᱫᱚᱥᱟᱨ ᱫᱚ ᱦᱩᱭᱩᱜ ᱠᱟᱱᱟ ᱤᱱᱰᱟᱥᱴᱨᱤ ᱮᱠᱟᱰᱮᱢᱤᱭᱟ ᱯᱟᱨᱴᱱᱟᱨᱥᱤᱯ ᱟᱨ ᱤᱱᱠᱤᱭᱩᱵᱮᱴᱚᱨ ᱮᱢ᱾ ᱵᱮᱱᱟᱣ ᱥᱮ ᱩᱛᱱᱟᱹᱣ ᱫᱚᱨᱥᱟᱣ ᱞᱟᱹᱜᱤᱫ ᱥᱴᱟᱨᱴᱟᱯ ᱯᱷᱮᱥᱴ ᱨᱮᱱᱟᱜ ᱠᱩᱨᱩᱢᱩᱴᱩ, ᱥᱟᱶᱛᱮ ᱜᱚᱲᱚ ᱥᱚᱯᱚᱦᱚᱫ ᱨᱮᱱᱟᱜ ᱯᱞᱟᱴᱯᱷᱚᱨᱢ ᱛᱮᱭᱟᱨ, ᱱᱤᱛᱤ ᱟᱭᱳᱜᱽ ᱨᱮᱱᱟᱜ ᱟᱯᱱᱟᱨᱟᱜ ᱠᱟᱹᱢᱤ ᱠᱚᱨᱮᱱᱟᱜ ᱯᱟᱱᱛᱷᱟ ᱟᱨ ᱠᱟᱹᱢᱤ ᱫᱟᱲᱮ ᱨᱮᱱᱟᱜ ᱵᱮᱣᱦᱟᱨ ᱞᱮᱠᱟᱱ ᱯᱨᱳᱜᱨᱟᱢ ᱥᱟᱶᱛᱮ ᱚᱴᱚᱞ ᱩᱫᱵᱷᱟᱵᱚᱱ ᱢᱤᱥᱚᱱ ᱪᱟᱹᱞᱩ ᱫᱚᱦᱚ, ᱤᱱᱠᱤᱭᱩᱵᱮᱴᱚᱨ ᱥᱛᱷᱟᱯᱚᱱ ᱞᱟᱹᱜᱤᱫ ᱵᱮᱥᱚᱨᱠᱟᱨᱤ ᱯᱟᱱᱛᱷᱟ ᱠᱚᱨᱮᱱᱟᱜ ᱫᱟᱲᱮ ᱨᱮᱱᱟᱜ ᱵᱮᱣᱦᱟᱨ, IIT Madras ᱨᱮᱱᱟᱜ ᱨᱤᱥᱟᱨᱪ ᱯᱟᱨᱠ ᱟᱫᱚᱞ ᱛᱮ ᱮᱭᱟᱭ ᱜᱚᱴᱟᱝ ᱱᱟᱣᱟ ᱜᱚᱵᱮᱥᱚᱱᱟ ᱯᱟᱨᱠ ᱵᱮᱱᱟᱣ ᱥᱟᱶᱛᱮ ᱯᱟᱹᱴᱷᱩᱣᱟᱹ ᱠᱚ ᱞᱟᱹᱜᱤᱫ ᱵᱮᱱᱟᱣ ᱥᱮ ᱩᱛᱱᱟᱹᱣ ᱞᱮᱠᱟᱱ ᱯᱨᱳᱜᱨᱟᱢ ᱠᱚ ᱪᱟᱹᱞᱩ ᱫᱚᱦᱚ᱾ ᱛᱮᱥᱟᱨ ᱫᱚ ᱦᱩᱭᱩᱜ ᱠᱟᱱᱟ ᱥᱚᱨᱚᱞᱤᱠᱚᱨᱚᱱ ᱥᱮ ᱥᱚᱞᱦᱮ ᱟᱨ ᱦᱮᱱᱰ ᱦᱳᱞᱰᱤᱝ᱾ ᱱᱤᱡᱮᱨᱟᱜ ᱡᱳᱜᱽᱜᱚᱛᱟ ᱪᱮᱛᱟᱱ ᱯᱟᱹᱛᱭᱟᱹᱣ ᱠᱟᱛᱮ ᱥᱴᱟᱨᱴᱟᱯ ᱞᱟᱹᱜᱤᱫ ᱥᱚᱞᱦᱮ ᱛᱮ ᱚᱱᱩᱢᱚᱛᱤ ᱮᱢ, ᱚᱱᱩᱢᱚᱛᱤ ᱟᱨ ᱛᱚᱛᱛᱷᱚ ᱥᱮ ᱠᱷᱚᱵᱚᱨ ᱮᱯᱮᱢ ᱠᱚᱨᱮ ᱢᱳᱵᱟᱭᱤᱞ ᱮᱯ ᱥᱟᱶᱛᱮ ᱯᱳᱨᱴᱟᱞ ᱠᱚ ᱪᱟᱹᱞᱩ ᱫᱚᱦᱚ᱾ ᱥᱴᱟᱨᱴᱟᱯ ᱤᱱᱰᱤᱭᱟ ᱦᱟᱵ ᱩᱛᱱᱟᱹᱣ ᱞᱟᱹᱜᱤᱫ ᱟᱭᱢᱟ ᱟᱭᱢᱟ ᱦᱚᱨᱟᱛᱮ ᱥᱴᱟᱨᱴᱟᱯ ᱠᱚ ᱦᱮᱱᱰ ᱦᱳᱞᱰ ᱞᱟᱹᱜᱤᱫ ᱠᱚᱢ ᱠᱷᱚᱨᱚᱪ ᱛᱮ ᱟᱹᱱ ᱟᱹᱨᱤ ᱜᱚᱲᱚ ᱥᱚᱯᱚᱦᱚᱫ ᱟᱨ ᱞᱚᱜᱚᱱ ᱴᱨᱟᱠᱤᱝ ᱯᱮᱴᱮᱱᱴ ᱯᱚᱨᱤᱠᱠᱷᱟ ᱠᱚᱨᱟᱣ, ᱥᱴᱟᱨᱴᱟᱯ ᱞᱟᱹᱜᱤᱫ ᱢᱟᱹᱱᱢᱤᱭᱟᱜ ᱯᱨᱚᱠᱤᱭᱳᱨᱢᱮᱱᱴ ᱨᱮᱱᱟᱜ ᱱᱤᱭᱚᱢ ᱠᱚ ᱥᱚᱞᱦᱮ ᱫᱚᱦᱚ᱾ ᱢᱮᱱᱠᱷᱟᱱ ᱥᱴᱟᱨᱴᱟᱯ ᱥᱠᱤᱢ ᱨᱮᱫᱚ ᱚᱠᱚᱭ ᱠᱚᱠᱚ ᱥᱮᱞᱮᱫ ᱫᱟᱲᱮᱭᱟᱜᱼᱟ ᱥᱮ ᱟᱵᱮᱫᱚᱱ ᱫᱟᱲᱮᱭᱟᱜᱼᱟ? ᱱᱚᱣᱟ ᱥᱠᱤᱢ ᱨᱮ ᱥᱮᱞᱮᱫ ᱞᱟᱹᱜᱤᱫ ᱛᱮᱫᱚ ᱢᱤᱫᱴᱟᱝ ᱯᱨᱟᱭᱵᱷᱮᱴ ᱞᱤᱢᱤᱴᱮᱰ ᱠᱳᱢᱯᱟᱱᱤ ᱥᱮ ᱚᱝᱥᱤᱫᱟᱨᱤᱛᱛᱚ ᱥᱚᱝᱥᱛᱷᱟ ᱟᱨ ᱵᱟᱝᱠᱷᱟᱱ ᱵᱷᱟᱨᱚᱛ ᱨᱮ ᱢᱤᱫᱴᱟᱝ ᱥᱤᱢᱤᱛᱚ ᱫᱟᱭᱵᱷᱟᱨ ᱚᱝᱥᱤᱫᱟᱨᱤ ᱦᱤᱥᱟᱹᱵ ᱛᱮ ᱞᱮᱠᱷᱟ ᱢᱮᱱᱟᱜᱼᱟ, ᱱᱚᱝᱠᱟᱱ ᱠᱳᱢᱯᱟᱱᱤ ᱠᱚᱜᱮ ᱱᱚᱣᱟ ᱥᱠᱤᱢ ᱠᱚᱨᱮ ᱠᱚ ᱥᱮᱞᱮᱫ ᱫᱟᱲᱮᱭᱟᱜᱼᱟ᱾ ᱫᱚᱥᱟᱨ ᱫᱚ 10 ᱥᱮᱨᱢᱟ ᱨᱮᱱᱟᱜ ᱠᱚᱢ ᱱᱟᱜᱟᱢ ᱢᱮᱱᱟᱜ ᱱᱚᱝᱠᱟᱱ ᱠᱳᱢᱯᱟᱱᱤ, ᱢᱮᱱᱫᱚ ᱨᱮᱡᱤᱥᱴᱨᱮᱥᱚᱱ ᱨᱮᱱᱟᱜ ᱩᱢᱮᱨ 10 ᱥᱮᱨᱢᱟ ᱠᱷᱚᱱ ᱠᱚᱢ ᱞᱟᱹᱠᱛᱤ ᱢᱮᱱᱟᱜᱼᱟ᱾ ᱛᱮᱥᱟᱨ ᱫᱚ ᱡᱷᱚᱛᱚᱢ ᱟᱨᱛᱷᱤᱠ ᱥᱮᱨᱢᱟ ᱠᱚᱨᱮ ᱠᱳᱢᱯᱟᱱᱤᱭᱟᱜ ᱴᱟᱨᱱᱳᱵᱷᱟᱨ 100 ᱠᱳᱴᱤ ᱠᱷᱚᱱ ᱠᱚᱢ ᱦᱩᱭ ᱟᱠᱟᱱᱟ, ᱱᱚᱝᱠᱟᱱ ᱠᱳᱢᱯᱟᱱᱤ ᱠᱚᱜᱮ ᱠᱚ ᱥᱮᱞᱮᱫ ᱫᱟᱲᱮᱭᱟᱜᱼᱟ᱾ ᱯᱩᱱ ᱟᱱᱟᱜ ᱫᱚ ᱡᱷᱚᱛᱚᱢ ᱥᱚᱝᱥᱛᱷᱟ ᱜᱮ ᱥᱤᱞᱯᱚ ᱱᱤᱛᱤ ᱟᱨ ᱯᱨᱚᱪᱟᱨ ᱵᱤᱵᱷᱟᱜᱽ ᱨᱮᱱᱟᱜ ᱚᱱᱩᱢᱳᱫᱚᱱ ᱦᱟᱛᱟᱣ ᱞᱟᱹᱠᱛᱤ ᱢᱮᱱᱟᱜᱼᱟ᱾ ᱯᱷᱟᱨᱢ ᱠᱚᱫᱚ ᱚᱵᱚᱥᱥᱳᱭ ᱵᱮᱱᱟᱣ, ᱩᱛᱱᱟᱹᱣ ᱟᱨ ᱫᱩᱨᱤᱵ ᱥᱟᱨᱵᱷᱟᱨ ᱦᱩᱭᱩᱜᱼᱟ᱾ ᱛᱩᱨᱩᱭᱟᱜ ᱫᱚ ᱱᱚᱣᱟ ᱫᱚ ᱢᱤᱫ ᱤᱱᱠᱤᱭᱩᱵᱮᱥᱚᱱ ᱯᱟᱦᱴᱟ ᱠᱷᱚᱱ ᱢᱤᱫᱴᱟᱝ ᱥᱩᱯᱟᱨᱤᱥ ᱪᱤᱴᱷᱤ ᱛᱟᱦᱮᱸ ᱞᱟᱹᱠᱛᱤᱜᱼᱟ᱾ ᱥᱴᱟᱨᱴᱟᱯ ᱤᱱᱰᱤᱭᱟ ᱨᱮ ᱥᱮᱞᱮᱫᱚᱜ ᱵᱟᱠᱷᱨᱟᱛᱮ ᱚᱠᱟ ᱞᱮᱠᱟᱱ ᱦᱚᱨᱟ ᱠᱚ ᱢᱮᱱᱟᱜᱼᱟ, ᱚᱱᱟ ᱠᱚᱫᱚ ᱱᱚᱝᱠᱟ ᱞᱮᱠᱟ᱾ ᱢᱤᱫ ᱦᱚᱲ ᱩᱫᱽᱫᱳᱜᱤ ᱥᱮ ᱥᱤᱞᱯᱚᱯᱚᱛᱤ ᱠᱳᱢᱯᱟᱱᱤ ᱥᱴᱟᱨᱴᱟᱯ ᱤᱱᱰᱤᱭᱟ ᱥᱠᱤᱢ ᱨᱮᱱᱟᱜ ᱚᱫᱷᱤᱱ ᱨᱮ ᱥᱮᱞᱮᱫᱚᱜ ᱵᱟᱠᱷᱨᱟᱛᱮ ᱠᱤᱪᱷᱩᱜᱟᱱ ᱟᱹᱱ ᱟᱹᱨᱤ ᱠᱚ ᱵᱟᱛᱟᱣ ᱦᱩᱭᱩᱜᱼᱟ᱾ ᱚᱱᱟ ᱠᱚᱫᱚ ᱱᱚᱝᱠᱟ ᱞᱮᱠᱟ᱾ ᱢᱤᱫ ᱦᱚᱲ ᱥᱤᱞᱯᱚᱯᱚᱛᱤ ᱟᱭᱟᱜ ᱵᱮᱵᱽᱥᱟ ᱯᱳᱭᱞᱳ ᱨᱮ ᱢᱤᱫᱴᱟᱝ ᱯᱨᱟᱭᱵᱷᱮᱴ ᱞᱤᱢᱤᱴᱮᱰ ᱠᱳᱢᱯᱟᱱᱤ ᱵᱟᱝᱠᱷᱟᱱ ᱠᱚᱢ ᱚᱝᱥᱤᱫᱟᱨ ᱞᱮᱠᱟᱛᱮ ᱟᱨ ᱵᱟᱝᱠᱷᱟᱱ ᱚᱝᱥᱤᱫᱟᱨ ᱥᱚᱝᱥᱛᱷᱟ ᱦᱤᱥᱟᱹᱵ ᱛᱮ ᱞᱮᱠᱷᱟ ᱢᱮᱥᱟ ᱩᱪᱤᱛ ᱠᱟᱱᱟ᱾ ᱥᱟᱶᱛᱮ ᱤᱱᱠᱚᱨᱯᱚᱨᱮᱥᱚᱱ, ᱯᱮᱱ ᱞᱮᱠᱟᱱ ᱞᱟᱹᱠᱛᱤᱭᱟᱱ ᱠᱟᱜᱚᱡᱽ ᱯᱚᱛᱨᱚ ᱮᱢ ᱦᱩᱭᱩᱜᱼᱟ᱾ ᱩᱫᱽᱫᱳᱜᱤ ᱥᱮ ᱥᱤᱞᱯᱚᱯᱚᱛᱤ ᱠᱚ ᱥᱴᱟᱨᱴᱟᱯ ᱤᱱᱰᱤᱭᱟ ᱨᱮᱱᱟᱜ ᱚᱯᱷᱤᱥᱤᱭᱟᱞ ᱣᱮᱵᱥᱟᱭᱤᱴ ᱨᱮ ᱞᱚᱜ ᱤᱱ ᱠᱚᱨᱟᱣ ᱦᱩᱭᱩᱜᱼᱟ, ᱡᱟᱦᱟᱸ ᱨᱮᱫᱚ ᱨᱮᱡᱤᱥᱴᱨᱮᱥᱚᱱ ᱯᱷᱚᱨᱢ ᱨᱮ ᱵᱮᱵᱽᱥᱟ ᱨᱮᱱᱟᱜ ᱥᱟᱱᱟᱢ ᱞᱟᱹᱠᱛᱤᱭᱟᱱ ᱱᱚᱛᱷᱤ ᱯᱚᱛᱨᱚ ᱟᱯᱞᱳᱰ ᱦᱩᱭᱩᱜᱼᱟ᱾ ᱥᱩᱯᱟᱨᱤᱥ ᱨᱮᱱᱟᱜ ᱪᱤᱴᱷᱤ, ᱤᱱᱠᱚᱨᱯᱚᱨᱮᱥᱚᱱ ᱨᱮᱡᱤᱥᱴᱨᱮᱥᱚᱱ ᱥᱟᱨᱴᱤᱯᱷᱤᱠᱮᱴ ᱥᱟᱶᱛᱮ ᱵᱮᱵᱽᱥᱟ ᱨᱮᱱᱟᱜ ᱢᱤᱫᱴᱟᱝ ᱠᱷᱟᱴᱚ ᱢᱟᱪᱷᱟ ᱩᱯᱨᱩᱢ ᱟᱨ ᱨᱮᱡᱤᱥᱴᱨᱮᱥᱚᱱ ᱵᱟᱠᱷᱨᱟᱛᱮ ᱞᱟᱹᱠᱛᱤᱭᱟᱱ ᱠᱤᱪᱷᱩ ᱱᱚᱛᱷᱤ ᱡᱚᱢᱟ ᱦᱩᱭᱩᱜᱼᱟ᱾ ᱡᱮᱞᱮᱠᱟ, ᱥᱴᱟᱨᱴᱟᱯ ᱠᱚᱫᱚ ᱟᱭᱠᱚᱨ ᱨᱮᱱᱟᱜ ᱵᱤᱥᱮᱥ ᱪᱷᱟᱲ ᱮᱢ ᱦᱩᱭ ᱟᱠᱟᱱᱟ, ᱚᱱᱟᱛᱮ ᱠᱳᱢᱯᱟᱱᱤ ᱠᱚᱫᱚ ᱱᱚᱣᱟ ᱪᱷᱟᱲ ᱧᱟᱢ ᱞᱟᱹᱜᱤᱫ Department of Industrial Policy and Promotion ᱫᱟᱨᱟᱭᱛᱮ ᱥᱤᱠᱨᱤᱛᱚ ᱞᱟᱹᱠᱛᱤᱜ ᱠᱟᱱᱟ᱾ ᱚᱱᱟ ᱵᱮᱜᱚᱨ IPR ᱞᱮᱠᱟᱱ ᱥᱩᱵᱤᱫᱷᱟ ᱧᱟᱢ ᱞᱟᱹᱜᱤᱫ ᱟᱱᱛᱚ ᱢᱚᱱᱛᱨᱚᱱᱟᱞᱚᱭ ᱵᱳᱨᱰ ᱱᱩᱭᱟᱜ ᱚᱱᱩᱢᱚᱛᱤ ᱥᱮ ᱦᱮᱸ ᱥᱟᱹᱨᱤ ᱞᱟᱹᱠᱛᱤ ᱢᱮᱱᱟᱜᱼᱟ᱾ ᱱᱚᱛᱷᱤ ᱯᱚᱛᱨᱚ ᱠᱚ ᱱᱟᱯᱟᱭ ᱛᱮ ᱥᱮᱞᱮᱫ ᱟᱨ ᱡᱟᱪᱟᱭ ᱥᱮ ᱠᱷᱚᱸᱫᱽᱨᱚᱸᱫᱽ ᱛᱟᱭᱚᱢ ᱞᱚᱜᱚᱱ ᱢᱟᱪᱷᱟ ᱥᱮᱞᱮᱫ ᱨᱮᱱᱟᱜ ᱢᱤᱫᱴᱟᱝ ᱥᱟᱨᱴᱤᱯᱷᱤᱠᱮᱴ ᱥᱟᱶᱛᱮ ᱥᱴᱟᱨᱴᱟᱯ ᱨᱮᱱᱟᱜ ᱥᱤᱠᱨᱤᱛᱚ ᱱᱚᱢᱵᱚᱨ ᱠᱳᱢᱯᱟᱱᱤ ᱠᱚ ᱮᱢ ᱪᱟᱞ ᱦᱩᱭᱩᱜᱼᱟ᱾ ᱥᱴᱟᱨᱴᱟᱯ ᱤᱱᱰᱤᱭᱟ ᱨᱮ ᱥᱮᱞᱮᱫ ᱞᱮᱱᱠᱷᱟᱱ ᱪᱮᱫ ᱞᱮᱠᱟᱱ ᱥᱩᱵᱤᱫᱷᱟ ᱧᱟᱢ ᱫᱟᱲᱮᱭᱟᱜᱼᱟ? ᱱᱚᱣᱟ ᱠᱚᱫᱚ ᱦᱩᱭᱩᱜ ᱠᱟᱱᱟ ᱠᱟᱹᱣᱰᱤ ᱥᱩᱵᱤᱫᱷᱟ, ᱟᱭᱠᱚᱨ ᱠᱚᱨᱮ ᱥᱩᱵᱤᱫᱷᱟ, ᱥᱮᱞᱮᱫ ᱥᱮ ᱱᱤᱵᱚᱱᱫᱷᱚᱱ ᱥᱩᱵᱤᱫᱷᱟ, ᱥᱚᱨᱠᱟᱨᱤ ᱫᱚᱨᱯᱚᱛᱨᱚ ᱟᱨ ᱱᱮᱴᱣᱟᱨᱠᱤᱝ ᱥᱩᱵᱤᱫᱷᱟ ᱢᱮᱱᱟᱜᱼᱟ᱾ ᱥᱴᱟᱨᱴᱟᱯ ᱤᱱᱰᱤᱭᱟ ᱥᱠᱤᱢ ᱪᱟᱹᱞᱩ ᱛᱟᱭᱚᱢ ᱥᱚᱨᱠᱟᱨ ᱟᱭᱢᱮᱰ ᱧᱩᱛᱩᱢ ᱛᱮ ᱢᱤᱫ ᱱᱟᱣᱟ ᱯᱨᱳᱜᱨᱟᱢ ᱮ ᱪᱟᱹᱞᱩ ᱞᱮᱫᱟ, ᱡᱟᱦᱟᱸ ᱫᱚ 1 ᱢᱤᱞᱤᱭᱚᱱ ᱢᱳᱵᱟᱭᱤᱞ ᱮᱯ ᱥᱴᱟᱨᱴᱟᱯ ᱛᱮᱭᱟᱨ ᱨᱮ ᱵᱷᱟᱨᱚᱛ ᱨᱮᱱ ᱩᱫᱽᱫᱳᱜᱤ ᱥᱟᱦᱟᱡᱽᱡᱚ ᱨᱮᱱᱟᱜ ᱮ ᱢᱮᱫ ᱞᱩᱛᱩᱨ ᱞᱮᱫᱟ᱾ ᱵᱷᱟᱨᱚᱛ ᱥᱚᱨᱠᱟᱨ ᱦᱚᱸ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱪᱟᱹᱞᱩ ᱞᱮᱫᱟᱭ, ᱡᱟᱦᱟᱸ ᱨᱮᱱᱟᱜ ᱡᱚᱥ ᱫᱚ ᱦᱩᱭᱩᱜ ᱠᱟᱱᱟ ᱞᱤᱪᱟᱹᱲ ᱫᱟᱲᱮ, ᱞᱟᱛᱟᱨ ᱥᱟᱢᱟᱡᱤᱠ ᱚᱵᱚᱥᱛᱷᱟ ᱠᱷᱚᱱ ᱩᱫᱽᱫᱳᱠᱛᱟ ᱠᱚ ᱠᱚᱢ ᱥᱩᱫ ᱛᱮ ᱨᱤᱱ ᱛᱟᱞᱟᱛᱮ ᱠᱟᱹᱣᱰᱤ ᱜᱚᱲᱚ ᱮᱢ᱾ ᱱᱤᱭᱟᱹ ᱵᱮᱜᱚᱨ ᱥᱴᱟᱨᱴᱟᱯ ᱨᱮᱱᱟᱜ ᱟᱨᱦᱚᱸ ᱟᱭᱢᱟ ᱥᱩᱵᱤᱫᱷᱟ ᱠᱚᱜᱮ ᱢᱮᱱᱟᱜᱼᱟ, ᱡᱮᱞᱮᱠᱟ ᱠᱳᱢᱯᱟᱱᱤ ᱠᱚᱣᱟᱜ ᱯᱮᱴᱮᱱᱴ ᱥᱮᱞᱮᱫ ᱯᱷᱤ ᱠᱚᱢᱟᱣ, ᱫᱮᱣᱞᱤᱭᱟ ᱠᱳᱰ ᱨᱮᱱᱟᱜ ᱩᱛᱱᱟᱹᱣ, ᱚᱯᱟᱨᱮᱥᱚᱱ ᱢᱮᱱᱫᱚ ᱮᱛᱚᱦᱚᱵ ᱨᱮᱱᱟᱜ ᱯᱳᱭᱞᱳ ᱥᱮ 3 ᱥᱮᱨᱢᱟ ᱞᱟᱹᱜᱤᱫ ᱫᱮᱠᱷᱵᱷᱟᱞ, ᱛᱚᱞᱟᱥ ᱟᱨ ᱢᱩᱞᱫᱷᱚᱱ ᱞᱟᱵᱷ ᱨᱮᱭᱟᱜ ᱠᱚᱨ ᱠᱷᱚᱱ ᱪᱷᱟᱹᱲ ᱮᱢ, ᱚᱴᱚᱞ ᱤᱱᱳᱵᱷᱮᱥᱚᱱ ᱞᱟᱛᱟᱨ ᱨᱮ ᱢᱤᱫᱴᱟᱝ ᱵᱮᱱᱟᱣ ᱥᱮ ᱩᱛᱱᱟᱹᱣ ᱦᱟᱨ ᱦᱟᱵ ᱛᱮᱭᱟᱨ ᱨᱟᱠᱟᱵ, ᱩᱫᱽᱵᱷᱟᱵᱚᱱ ᱥᱮ ᱵᱮᱱᱟᱣ ᱞᱮᱠᱟᱱᱟᱜ ᱠᱟᱹᱢᱤᱦᱚᱨᱟ ᱛᱟᱞᱟᱛᱮ 10 ᱞᱟᱠᱷ ᱜᱤᱫᱽᱨᱟᱹ ᱵᱟᱪᱷᱟᱣ ᱥᱟᱶᱛᱮ 5 ᱞᱟᱠᱷ ᱥᱠᱩᱞ ᱩᱛᱱᱟᱹᱣ ᱨᱮᱱᱟᱜ ᱠᱟᱹᱢᱤᱦᱚᱨᱟ ᱫᱚᱦᱚ ᱦᱩᱭ ᱟᱠᱟᱱᱟ᱾ ᱱᱚᱣᱟ ᱥᱠᱤᱢ ᱛᱮᱭᱟᱨ ᱨᱟᱠᱟᱵ, ᱡᱟᱦᱟᱸ ᱫᱚ ᱥᱴᱟᱨᱴᱟᱯ ᱥᱚᱝᱥᱛᱷᱟ ᱠᱚ IPPR ᱨᱩᱠᱷᱤᱭᱟᱹ ᱮᱢ ᱪᱟᱞ, ᱫᱤᱥᱚᱢ ᱡᱟᱠᱟᱛ ᱥᱤᱞᱯᱚᱯᱚᱛᱤ ᱥᱮ ᱩᱫᱽᱫᱳᱠᱛᱟ ᱠᱚ ᱜᱚᱲᱚ ᱟᱨ ᱩᱫᱽᱜᱟᱹᱣ ᱪᱟᱞ, ᱫᱷᱟᱹᱨᱛᱤ ᱡᱟᱠᱟᱛ ᱵᱷᱟᱨᱚᱛ ᱫᱚ ᱢᱤᱫᱴᱟᱝ ᱥᱴᱟᱨᱴᱟᱯ ᱦᱟᱵ ᱢᱮᱱᱛᱮ ᱯᱨᱚᱪᱟᱨ ᱠᱚᱨᱟᱣ᱾ ᱫᱤᱥᱚᱢ ᱨᱮ ᱥᱴᱟᱨᱴᱟᱯ ᱨᱮᱱᱟᱜ ᱩᱛᱱᱟᱹᱣ ᱨᱮ ᱡᱟᱦᱟᱸ ᱥᱚᱨᱠᱟᱨᱤ ᱠᱟᱹᱢᱤᱦᱚᱨᱟ, ᱚᱱᱟ ᱠᱚᱫᱚ ᱢᱮᱠ ᱤᱱ ᱤᱱᱰᱤᱭᱟ ᱠᱟᱹᱢᱤᱦᱚᱨᱟ ᱨᱮᱱᱟᱜ ᱚᱝᱥᱚ ᱥᱮ ᱦᱟᱹᱴᱤᱧ ᱞᱮᱠᱟᱛᱮ ᱥᱚᱨᱠᱟᱨ ᱥᱴᱟᱨᱴᱟᱯ ᱤᱠᱳᱥᱤᱥᱴᱮᱢ ᱨᱮᱱᱟᱜ ᱥᱟᱱᱟᱢ ᱥᱴᱮᱠ ᱦᱳᱞᱰᱟᱨ ᱠᱚ ᱢᱤᱫ ᱯᱞᱟᱴᱯᱷᱚᱨᱢ ᱨᱮ ᱡᱩᱢᱤᱫ ᱞᱟᱹᱜᱤᱫ ᱛᱮ ᱥᱮᱨᱢᱟ ᱨᱮ ᱡᱟᱹᱛᱤᱭᱟᱹᱨᱤ ᱛᱷᱚᱠ ᱨᱮ ᱢᱤᱫᱴᱟᱝ ᱥᱴᱟᱨᱴᱟᱯ ᱯᱷᱮᱥᱴ ᱠᱩᱨᱩᱢᱩᱴᱩ ᱨᱮᱱᱟᱜ ᱮ ᱯᱨᱚᱥᱛᱟᱵ ᱢᱮᱱᱟᱜᱼᱟ᱾ ᱚᱴᱚᱞ ᱤᱱᱳᱵᱷᱮᱥᱚᱱ ᱢᱤᱥᱚᱱ ᱨᱮᱱᱟᱜ ᱮᱛᱚᱦᱚᱵ, ᱡᱟᱦᱟᱸ ᱫᱚ ᱟᱯᱟᱱ ᱟᱹᱯᱤᱱ ᱠᱟᱹᱢᱤᱦᱚᱨᱟ ᱵᱮᱱᱟᱣ ᱟᱨ ᱟᱯᱱᱟᱨᱟᱜ ᱯᱨᱚᱛᱤᱵᱷᱟ ᱥᱮ ᱠᱟᱹᱢᱤ ᱫᱟᱲᱮ ᱨᱮᱱᱟᱜ ᱵᱮᱣᱦᱟᱨ ᱛᱟᱞᱟᱛᱮ ᱩᱫᱽᱫᱳᱠᱛᱟ ᱠᱚᱣᱟᱜ ᱯᱨᱚᱪᱟᱨ ᱥᱮ ᱯᱟᱥᱱᱟᱣ ᱞᱟᱹᱜᱤᱫ, ᱡᱟᱦᱟᱸ ᱨᱮᱫᱚ ᱥᱤᱞᱯᱚᱯᱚᱛᱤ ᱠᱚ ᱩᱫᱽᱫᱳᱜᱽ ᱠᱚ ᱦᱟᱛᱟᱣ ᱨᱮᱱᱟᱜ ᱯᱚᱨᱟᱢᱚᱨᱥᱚ ᱟᱨ ᱥᱚᱢᱚᱨᱛᱷᱚᱱ ᱠᱚ ᱮᱢ ᱦᱩᱭᱩᱜᱼᱟ᱾ ᱱᱚᱣᱟ ᱫᱚ ᱱᱚᱝᱠᱟᱱ ᱢᱤᱫ ᱯᱞᱟᱴᱯᱷᱚᱨᱢ ᱠᱟᱱᱟ, ᱡᱟᱦᱟᱸ ᱨᱮᱫᱚ ᱩᱫᱽᱫᱳᱜᱽ ᱥᱮ ᱩᱫᱽᱜᱟᱹᱣ ᱞᱮᱠᱟᱱ ᱪᱮᱛᱷᱟᱣᱱᱟ ᱛᱮᱭᱟᱨ ᱨᱟᱠᱟᱵᱼᱟ᱾ PPP ᱫᱟᱨᱟᱭ ᱛᱮ ᱤᱱᱠᱤᱭᱩᱵᱮᱴᱚᱨ ᱥᱛᱷᱟᱯᱚᱱ, ᱥᱚᱨᱠᱟᱨ ᱜᱚᱲᱚ ᱛᱮ ᱵᱮᱱᱟᱣ ᱟᱠᱟᱱ ᱤᱱᱠᱤᱭᱩᱵᱮᱴᱚᱨ ᱠᱚᱫᱚ ᱯᱮᱥᱟᱫᱟᱨ ᱠᱩᱨᱩᱢᱩᱴᱩ ᱱᱤᱥᱪᱤᱛ ᱠᱚᱨᱟᱣ, ᱥᱚᱨᱠᱟᱨᱤ ᱵᱮᱥᱚᱨᱠᱟᱨᱤ ᱚᱝᱥᱤᱫᱟᱨ ᱛᱮ ᱵᱮᱱᱟᱣ ᱟᱠᱟᱱ ᱤᱱᱠᱤᱭᱩᱵᱮᱴᱚᱨ ᱥᱛᱷᱟᱯᱚᱱ ᱨᱮ ᱢᱤᱫ ᱟᱹᱱ ᱟᱨ ᱢᱤᱫᱴᱟᱝ ᱯᱚᱨᱤᱠᱟᱴᱷᱟᱢᱳ ᱛᱮᱭᱟᱨ ᱨᱟᱠᱟᱵ᱾ ᱡᱟᱱᱩᱣᱟᱨᱤ 2024 ᱥᱟᱞ ᱦᱟᱹᱵᱤᱡ ᱵᱷᱟᱨᱚᱛ ᱥᱚᱨᱠᱟᱨᱟᱜ ᱫᱟᱨᱟᱭ ᱛᱮ ᱥᱤᱠᱨᱤᱛᱚ 1,03,000 ᱠᱷᱚᱱ ᱦᱚᱸ ᱵᱟᱹᱲᱛᱤ ᱥᱴᱟᱨᱴᱟᱯ ᱢᱮᱱᱟᱜᱼᱟ᱾ ᱱᱚᱣᱟ ᱠᱚ ᱢᱩᱫᱽᱨᱮ ᱵᱮᱝᱜᱟᱞᱩᱨᱩ ᱫᱚ ᱵᱷᱟᱨᱚᱛ ᱨᱮᱱᱟᱜ ᱥᱤᱞᱤᱠᱚᱱ ᱵᱷᱮᱞᱤ ᱢᱮᱱᱛᱮ ᱠᱚ ᱢᱮᱛᱟᱜ ᱠᱟᱱᱟ᱾ ᱥᱴᱟᱨᱴᱟᱯ ᱱᱟᱜᱟᱨ ᱦᱤᱥᱟᱹᱵ ᱛᱮ ᱥᱤᱠᱨᱤᱛᱚᱠᱚᱨᱚᱱ ᱢᱤᱫᱴᱟᱝ ᱵᱮᱵᱽᱥᱟ ᱵᱟᱹᱱᱤᱡᱽ ᱟᱨ ᱰᱤᱡᱤᱴᱟᱞᱟᱭᱡᱮᱥᱚᱱ ᱨᱮᱱᱟᱜ ᱱᱟᱯᱟᱭ ᱥᱟᱪᱟᱨᱦᱮ ᱢᱮᱱᱟᱜᱼᱟ᱾ ᱵᱮᱝᱜᱟᱞᱩᱨᱩ ᱱᱟᱜᱟᱨ ᱫᱚ ᱫᱤᱥᱚᱢ ᱨᱮᱱᱟᱜ IT ᱦᱟᱵ ᱞᱮᱠᱟᱛᱮ ᱩᱯᱨᱩᱢ ᱢᱮᱱᱟᱜᱼᱟ᱾ ᱵᱮᱝᱜᱟᱞᱩᱨᱩ ᱥᱴᱟᱨᱴᱟᱯ ᱛᱟᱞᱟᱨᱮ ᱢᱮᱱᱟᱜᱼᱟ ᱯᱷᱞᱤᱯᱠᱟᱨᱴ, ᱳᱞᱟ, ᱤᱱᱢᱚᱵᱤ, ᱠᱩᱭᱤᱠᱟᱨ ᱞᱮᱠᱟᱱ ᱥᱟᱨᱵᱷᱟᱨ ᱮᱢᱚᱜ ᱥᱚᱝᱥᱛᱷᱟ ᱠᱚ᱾ ᱱᱤᱛᱚᱜ ᱫᱚ ᱫᱮᱞᱟ ᱵᱚᱱ ᱧᱮᱞ ᱞᱮᱜᱮ ᱥᱴᱟᱨᱴᱟᱯ ᱤᱱᱰᱤᱭᱟ ᱨᱮ ᱥᱮᱞᱮᱫ ᱠᱟᱛᱮ ᱵᱷᱟᱨᱚᱛ ᱨᱮᱱᱟᱜ ᱚᱠᱟ ᱠᱚ ᱨᱟᱡᱽᱡᱚ ᱨᱮᱱᱟᱜ ᱱᱟᱯᱟᱭ ᱩᱛᱱᱟᱹᱣ ᱦᱩᱭ ᱟᱠᱟᱱᱟ᱾ ᱥᱴᱟᱨᱴᱟᱯ ᱤᱱᱰᱤᱭᱟ ᱨᱮᱱᱟᱜ ᱥᱴᱮᱴ ᱨᱮᱝᱠᱤᱝ ᱵᱚᱱ ᱧᱮᱞ ᱞᱮᱠᱷᱟᱱ ᱧᱮᱞᱚᱜᱼᱟ, ᱡᱷᱚᱛᱚ ᱠᱷᱚᱱ ᱯᱳᱭᱞᱳ ᱥᱮ ᱥᱮᱨᱟ ᱯᱟᱨᱯᱷᱚᱨᱢᱮᱱᱥ ᱨᱟᱡᱽᱡᱚ ᱠᱚᱫᱚ ᱜᱩᱡᱽᱨᱟᱴ, ᱟᱱᱫᱟᱢᱟᱱ ᱳ ᱱᱤᱠᱳᱵᱚᱨ ᱫᱤᱯᱯᱩᱧᱡᱚ, ᱫᱚᱥᱟᱨ ᱥᱮ ᱥᱤᱨᱥᱚ ᱯᱟᱨᱯᱷᱚᱨᱢᱮᱱᱥ ᱨᱟᱡᱽᱡᱚ ᱠᱚᱫᱚ ᱠᱚᱨᱱᱟᱴᱚᱠ, ᱠᱮᱨᱟᱞᱟ, ᱛᱮᱥᱟᱨ ᱛᱷᱚᱠ ᱨᱮᱱᱟᱜ ᱨᱟᱡᱽᱡᱚ ᱠᱚᱫᱚ ᱢᱚᱦᱟᱨᱟᱥᱴᱨᱚ, ᱳᱰᱤᱥᱟ, ᱨᱟᱡᱚᱥᱛᱷᱟᱱ, ᱵᱤᱦᱟᱨ ᱟᱨ ᱪᱚᱱᱰᱤᱜᱚᱲ, ᱯᱩᱱᱟᱱ ᱛᱷᱚᱠ ᱠᱚᱫᱚ ᱦᱩᱭᱩᱜ ᱠᱟᱱᱟ ᱛᱮᱞᱮᱝᱜᱟᱱᱟ, ᱩᱛᱛᱚᱨᱟᱠᱷᱚᱸᱰ, ᱦᱚᱨᱤᱭᱟᱱᱟ, ᱡᱷᱟᱲᱠᱷᱚᱸᱰ, ᱯᱟᱧᱡᱟᱵᱽ ᱟᱨ ᱢᱚᱬᱮᱭᱟᱱᱟᱜ ᱛᱷᱚᱠ ᱨᱮᱫᱚ ᱦᱩᱭᱩᱜ ᱠᱟᱱᱟ ᱪᱷᱚᱛᱛᱤᱥᱜᱚᱲ, ᱦᱤᱢᱟᱪᱚᱞ ᱯᱨᱚᱫᱮᱥ, ᱚᱱᱫᱷᱨᱚ ᱯᱨᱚᱫᱮᱥ, ᱛᱟᱢᱤᱞᱱᱟᱲᱩ, ᱢᱚᱫᱽᱫᱷᱚ ᱯᱨᱚᱫᱮᱥ, ᱩᱛᱛᱚᱨ ᱯᱨᱚᱫᱮᱥ, ᱟᱥᱟᱢ, ᱫᱤᱞᱞᱤ, ᱢᱤᱡᱳᱨᱟᱢ ᱟᱨ ᱥᱤᱠᱤᱢ᱾ ᱵᱷᱟᱨᱚᱛ ᱨᱮᱱ ᱩᱫᱽᱫᱳᱠᱛᱟ ᱠᱚᱣᱟᱜ ᱞᱮᱛᱟᱲ ᱠᱟᱹᱢᱤ ᱛᱟᱞᱟᱛᱮ ᱫᱷᱟᱹᱨᱛᱤ ᱨᱮᱱ ᱩᱫᱽᱜᱟᱹᱣ ᱢᱟᱹᱱᱢᱤ ᱠᱚᱴᱷᱮᱱ ᱵᱷᱟᱨᱚᱛ ᱫᱤᱥᱚᱢ ᱫᱚ ᱢᱤᱫ ᱢᱟᱨᱟᱝ ᱥᱚᱢᱯᱚᱫ ᱠᱟᱱᱟ᱾ ᱵᱷᱟᱨᱚᱛ ᱨᱮᱱᱟᱜ ᱧᱩᱛᱩᱢᱟᱱ ᱥᱴᱟᱨᱴᱟᱯ ᱠᱚᱫᱚ ᱦᱩᱭᱩᱜ ᱠᱟᱱᱟ ᱡᱮᱯᱴᱳ, ᱥᱚᱫᱚᱨ ᱫᱚᱯᱛᱚᱨ ᱫᱚ ᱢᱩᱢᱵᱟᱭ, ᱠᱟᱹᱢᱤ ᱫᱚ ᱵᱮᱵᱽᱥᱟ ᱵᱟᱹᱱᱤᱡᱽ ᱨᱮ ᱞᱚᱜᱚᱱ ᱟᱹᱨᱩ ᱯᱷᱮᱨᱟᱣ᱾ ᱵᱞᱩ ᱥᱢᱟᱨᱴ, ᱥᱚᱫᱚᱨ ᱫᱚᱯᱛᱚᱨ ᱫᱚ ᱜᱩᱨᱩᱜᱨᱟᱢ, ᱵᱳᱭᱫᱩᱛᱤᱠ ᱨᱟᱭᱤᱰ ᱦᱤᱞᱤᱝ ᱥᱟᱨᱵᱷᱟᱨ ᱮ ᱠᱟᱹᱢᱤᱭᱟ᱾ ᱯᱚᱠᱮᱴ FM, ᱥᱚᱫᱚᱨ ᱫᱚᱯᱛᱚᱨ ᱫᱚ ᱵᱮᱝᱜᱟᱞᱩᱨᱩ, ᱜᱞᱳᱵᱟᱞ ᱚᱰᱤᱭᱳ ᱥᱮ ᱵᱤᱱᱳᱫᱚᱱ ᱯᱞᱟᱴᱯᱷᱚᱨᱢ ᱮ ᱠᱟᱹᱢᱤᱭᱟ᱾ ᱥᱠᱟᱭᱨᱩᱴ ᱮᱨᱳᱥᱯᱮᱥ, ᱥᱚᱫᱚᱨ ᱫᱚᱯᱛᱚᱨ ᱦᱟᱭᱫᱨᱟᱵᱟᱫ, ᱥᱯᱮᱥ ᱞᱚᱧᱪ ᱜᱟᱹᱰᱤ ᱨᱮᱱᱟᱜ ᱱᱚᱠᱥᱟᱭ ᱵᱮᱱᱟᱣᱟ᱾ ᱯᱷᱟᱭ, ᱥᱚᱫᱚᱨ ᱫᱚᱯᱛᱚᱨ ᱵᱮᱝᱜᱟᱞᱩᱨᱩ, ᱵᱚᱦᱩᱢᱩᱠᱷᱤ ᱟᱨᱛᱷᱤᱠ ᱮᱯ ᱮ ᱵᱮᱱᱟᱣᱟ᱾ ᱜᱨᱳᱛᱷ ᱥᱠᱩᱞ, ᱛᱚᱛᱛᱷᱚ ᱱᱤᱨᱟᱯᱚᱛᱛᱟ ᱥᱚᱢᱢᱚᱛᱤ, ᱴᱮᱠᱱᱳ ᱤ-ᱞᱟᱨᱱᱤᱝ ᱯᱞᱟᱴᱯᱷᱚᱨᱢ ᱥᱟᱶᱛᱮ ᱟᱨᱦᱚᱸ ᱟᱭᱢᱟ ᱟᱭᱢᱟ ᱥᱴᱟᱨᱴᱟᱯ ᱠᱚ ᱢᱮᱱᱟᱜᱼᱟ᱾ ᱢᱩᱪᱟᱹᱫ ᱨᱮᱫᱚ ᱞᱟᱹᱭ ᱜᱟᱱᱚᱜᱼᱟ, ᱥᱴᱟᱨᱴᱟᱯ ᱤᱱᱰᱤᱭᱟ ᱥᱠᱤᱢ ᱨᱮ ᱵᱷᱟᱨᱚᱛ ᱨᱮᱱ ᱩᱫᱽᱫᱳᱠᱛᱟ, ᱥᱤᱞᱯᱚᱯᱚᱛᱤ ᱟᱨ ᱥᱚᱝᱥᱛᱷᱟ ᱡᱩᱫᱤ ᱠᱚ ᱥᱮᱞᱮᱫᱚᱜᱼᱟ, ᱛᱟᱦᱚᱞᱮ ᱫᱤᱥᱚᱢ ᱨᱮᱱᱟᱜ ᱠᱟᱹᱣᱰᱤ ᱫᱟᱲᱮ ᱦᱚᱸ ᱡᱮᱢᱚᱱ ᱠᱮᱴᱮᱡᱚᱜᱼᱟ, ᱚᱱᱠᱟᱜᱮ ᱵᱷᱟᱨᱚᱛ ᱫᱤᱥᱚᱢ ᱨᱮᱱᱟᱜ ᱩᱛᱱᱟᱹᱣ ᱦᱚᱸ ᱫᱷᱟᱹᱨᱛᱤ ᱨᱮ ᱧᱩᱛᱩᱢᱟᱱ ᱞᱮᱠᱟᱱ ᱴᱷᱟᱶ ᱨᱮ ᱥᱮᱴᱮᱨᱚᱜᱼᱟ᱾ ᱟᱸᱡᱚᱢ ᱠᱮᱫᱟ ᱵᱚᱱ ᱟᱯᱮ ᱥᱴᱟᱨᱴᱟᱯ ᱤᱱᱰᱤᱭᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩᱣᱟᱜ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱞᱟᱞᱢᱳᱦᱚᱱ ᱴᱩᱰᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱠᱟᱞᱟᱪᱟᱸᱫᱽ ᱵᱟᱥᱠᱮ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱨᱤᱱᱟ ᱢᱩᱨᱢᱩᱣᱟᱜ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱟᱹᱰᱤ ᱡᱚᱢᱚᱠ, ᱟᱹᱰᱤ ᱨᱚᱢᱚᱡᱽ, ᱪᱟᱠᱚᱞ ᱛᱟᱹᱲᱤ ᱯᱟᱛᱟ ᱴᱟᱺᱰᱤ ᱨᱮ᱾ ᱟᱹᱰᱤ ᱡᱚᱢᱚᱠ, ᱟᱹᱰᱤ ᱨᱚᱢᱚᱡᱽ, ᱪᱟᱠᱚᱞ ᱛᱟᱹᱲᱤ ᱯᱟᱛᱟ ᱴᱟᱺᱰᱤ ᱨᱮ᱾ ᱦᱤᱨᱤᱡ ᱯᱟᱹᱥᱤᱨᱤ ᱢᱚᱱᱮ ᱡᱤᱣᱤ ᱞᱚᱵᱷᱟ᱾ ᱨᱤᱱᱟ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱨᱤᱱᱟ ᱢᱩᱨᱢᱩ, ᱥᱟᱵᱤᱛᱨᱤ ᱵᱟᱞᱟ ᱢᱟᱱᱰᱤ ᱟᱨ ᱱᱤᱞᱤᱢᱟ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾